ᱤᱧ ᱫᱚᱧ ᱥᱟᱱᱛᱟᱲ ᱠᱟᱱᱟ᱾ ᱫᱩᱠᱤᱧ ᱵᱩᱡᱷᱟᱹᱣᱟ ᱥᱟᱱᱛᱟᱲ ᱠᱚ ᱡᱚᱠᱷᱚᱱ ᱥᱟᱱᱛᱟᱲᱤ ᱛᱮ ᱵᱟᱝ ᱠᱚ ᱨᱚᱲ ᱠᱟᱱᱟ᱾ ᱜᱚᱨᱚᱵᱤᱧ ᱵᱩᱡᱷᱟᱹᱣᱟ ᱟᱵᱚᱱᱟᱜ ᱮᱱᱮᱡ ᱥᱮᱨᱮᱧ ᱧᱮᱞᱛᱮ᱾ ᱫᱩᱠᱤᱧ ᱵᱩᱡᱷᱟᱹᱣᱟ ᱫᱤᱠᱩ ᱠᱚ ᱞᱮᱵᱮᱫ ᱞᱚᱴᱚᱢᱟ ᱧᱮᱞᱛᱮ᱾ ᱜᱚᱨᱚᱵᱤᱧ ᱵᱩᱡᱷᱟᱹᱣᱟ ᱟᱵᱚᱨᱮᱱ ᱵᱚᱸᱜᱟ ᱵᱩᱨᱩ ᱠᱚᱫᱚ ᱯᱷᱩᱲᱩᱜ ᱪᱚᱰᱚᱨ ᱛᱮᱠᱚ ᱥᱩᱢᱟᱹᱱᱚᱜᱼᱟ ᱧᱮᱞᱛᱮ᱾ ᱫᱩᱠᱤᱧ ᱵᱩᱡᱷᱟᱹᱣᱟ ᱟᱵᱚ ᱠᱚᱫᱚ ᱵᱳᱛᱚᱞ ᱵᱳᱛᱚᱞ ᱵᱟᱹᱴᱤ ᱵᱟᱹᱴᱤ ᱥᱚᱞᱚᱝ ᱠᱟᱛᱮ ᱦᱚᱸ ᱵᱟᱝ ᱵᱚᱱ ᱥᱩᱢᱟᱹᱱᱚᱜᱼᱟ ᱧᱮᱞᱛᱮ᱾ ᱜᱚᱨᱚᱵᱤᱧ ᱵᱩᱡᱷᱟᱹᱣᱟ ᱡᱚᱠᱷᱚᱱ ᱱᱚᱜᱼᱚ ᱱᱚᱝᱠᱟ ᱚᱨᱠᱮᱥᱴᱟᱨ ᱦᱤᱡᱩᱜᱼᱟ, ᱟᱯᱮ ᱠᱚ ᱫᱚᱢᱮᱞ ᱫᱚᱢᱮᱞ ᱯᱮ ᱦᱤᱡᱩᱜᱼᱟ ᱚᱱᱟ ᱧᱮᱞᱛᱮ᱾ ᱫᱩᱠᱤᱧ ᱵᱩᱡᱷᱟᱹᱣᱟ ᱟᱵᱚᱨᱮᱱ ᱜᱤᱫᱽᱨᱟᱹ ᱯᱤᱫᱽᱨᱟᱹ ᱡᱚᱠᱷᱚᱱ ᱥᱠᱩᱞ ᱵᱟᱝ ᱠᱚ ᱪᱟᱞᱟᱜᱼᱟ ᱚᱱᱟ ᱧᱮᱞᱛᱮ᱾ ᱜᱚᱨᱚᱵᱤᱧ ᱵᱩᱡᱷᱟᱹᱣᱟ ᱟᱞᱮ ᱡᱚᱠᱷᱚᱱ ᱞᱮ ᱚᱨᱠᱮᱥᱴᱟᱨᱟ, ᱟᱵᱚᱨᱮᱱ ᱵᱟᱹᱵᱩ ᱢᱟᱹᱭ ᱛᱟᱠᱚ ᱢᱤᱫ ᱛᱮ ᱥᱟᱯᱟᱵ ᱠᱟᱛᱮ ᱢᱤᱫ ᱛᱟᱞ ᱛᱮᱠᱚ ᱮᱱᱮᱡᱟ ᱚᱱᱟ ᱧᱮᱞᱛᱮ᱾ ᱫᱩᱠᱤᱧ ᱵᱩᱡᱷᱟᱹᱣᱟ ᱜᱟᱯᱟ ᱥᱮᱛᱟᱜ ᱟᱨ ᱵᱟᱝ ᱚᱨᱠᱮᱥᱴᱟᱨ ᱢᱩᱪᱟᱹᱫ ᱠᱟᱛᱮ ᱡᱚᱠᱷᱚᱱ ᱚᱲᱟᱜ ᱠᱚ ᱪᱟᱞᱟᱜᱼᱟ ᱠᱟᱞᱩᱝ ᱰᱟᱵᱩᱝ ᱵᱩᱞ ᱛᱚᱦᱮᱞ ᱵᱟᱰᱟᱨ ᱵᱩᱰᱩᱨ ᱠᱟᱛᱮ ᱚᱱᱟ ᱧᱮᱞᱛᱮ᱾ ᱜᱚᱨᱚᱵᱤᱧ ᱵᱩᱡᱷᱟᱹᱣᱟ ᱟᱞᱮ ᱡᱚᱠᱷᱚᱱ ᱞᱮ ᱚᱨᱠᱮᱥᱴᱟᱨᱟ, ᱟᱯᱮ ᱠᱚ ᱠᱩᱥᱤ ᱠᱮ ᱨᱟᱹᱥᱠᱟᱹ ᱛᱮ ᱟᱞᱮ ᱠᱚ ᱫᱤᱞ ᱡᱚᱜᱟᱣ ᱞᱟᱹᱜᱤᱫ ᱛᱮ, ᱥᱟᱦᱚᱥ ᱵᱟᱹᱲᱛᱤ ᱞᱟᱹᱜᱤᱫ ᱛᱮ ᱜᱳᱞ ᱟᱯᱮ, ᱥᱩᱭᱩᱨ ᱟᱯᱮ, ᱛᱷᱟᱭᱚᱭ ᱟᱯᱮ ᱚᱱᱟ ᱧᱮᱞᱛᱮ᱾ ᱫᱩᱠᱤᱧ ᱵᱩᱡᱷᱟᱹᱣᱟ ᱡᱚᱠᱷᱚᱱ ᱦᱚᱲ ᱠᱚ ᱞᱟᱹᱭᱟ ᱚᱨᱠᱮᱥᱴᱟᱨ ᱠᱚᱲᱟ ᱠᱩᱲᱤ ᱜᱮ ᱥᱟᱶᱛᱟ ᱠᱚ ᱵᱟᱹᱲᱤᱡᱮᱜᱼᱟ ᱚᱱᱟ ᱟᱸᱡᱚᱢ ᱛᱮ᱾ ᱥᱟᱹᱨᱤ ᱥᱮ? ᱟᱹᱰᱤ ᱦᱚᱲ ᱜᱮ ᱱᱚᱜᱼᱚ ᱱᱚᱝᱠᱟ ᱟᱞᱮ ᱠᱚᱫᱚ ᱫᱚᱢᱮ ᱠᱚ ᱟᱹᱲᱤᱥ ᱟᱞᱮᱭᱟ, ᱦᱮᱸ ᱥᱮ? ᱟᱞᱮ ᱫᱚᱞᱮ ᱚᱨᱠᱮᱥᱴᱟᱨ ᱠᱚᱲᱟ ᱠᱩᱲᱤ ᱠᱟᱱᱟ, ᱟᱞᱮ ᱫᱚ ᱫᱚᱢᱮ ᱥᱟᱶᱛᱟ ᱞᱮ ᱵᱟᱹᱲᱤᱡᱮᱜᱼᱟ, ᱦᱮᱸ ᱥᱮ? ᱟᱹᱰᱤ ᱦᱚᱲ ᱠᱚ ᱞᱟᱹᱭᱟ ᱱᱩᱠᱩ ᱚᱨᱠᱮᱥᱴᱟᱨ ᱠᱚᱲᱟ ᱠᱩᱲᱤ ᱜᱮ ᱥᱟᱶᱛᱟ ᱫᱚᱠᱚ ᱪᱟᱵᱟ ᱠᱮᱜᱼᱟ, ᱦᱮᱸ ᱥᱮ? ᱟᱫᱚ ᱦᱤᱪᱚ ᱵᱟᱵᱟ, ᱵᱟᱹᱧ ᱵᱟᱲᱟᱭᱟ ᱪᱮᱫ ᱞᱮᱠᱟ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱦᱮᱸ ᱥᱮ? ᱡᱟᱦᱟᱸ ᱪᱤᱠᱟᱹ ᱠᱟᱱ ᱜᱮ, ᱛᱚᱵᱮ ᱚᱨᱠᱮᱥᱴᱟᱨ ᱫᱚ ᱚᱵᱚᱥᱥᱚ ᱵᱟᱹᱲᱤᱡ ᱫᱚ ᱵᱟᱹᱲᱤᱡ ᱜᱮᱭᱟ, ᱢᱮᱱᱠᱷᱟᱱ ᱫᱚ ᱟᱢ ᱚᱠᱟ ᱞᱮᱠᱟᱢ ᱵᱮᱵᱚᱦᱟᱨᱟ ᱚᱱᱠᱟ ᱜᱮ ᱦᱩᱭᱩᱜᱼᱟ, ᱦᱮᱸ ᱥᱮ? ᱡᱚᱛᱚᱣᱟᱜ ᱜᱮ ᱵᱟᱹᱲᱤᱡ ᱫᱚ ᱢᱮᱱᱟᱜᱼᱟ᱾ ᱟᱫᱚᱧ ᱢᱮᱱᱟ, ᱟᱯᱮ ᱠᱚ ᱢᱮᱛᱟ ᱯᱮᱭᱟ ᱚᱨᱠᱮᱥᱴᱟᱨ ᱫᱚ ᱦᱩᱭᱩᱜᱼᱟ, ᱴᱷᱤᱠ ᱜᱮ ᱦᱩᱭᱩᱜ ᱛᱟᱵᱚᱱᱟ, ᱠᱤᱱᱛᱩ ᱥᱟᱶᱛᱟ ᱨᱮᱱᱟᱜ ᱮᱱᱮᱡ ᱥᱮᱨᱮᱧ ᱫᱚ ᱮᱠᱟᱞ ᱟᱞᱚᱯᱮ ᱦᱤᱲᱤᱧ ᱛᱟᱵᱚᱱᱟ᱾ ᱥᱟᱶᱛᱟ ᱨᱮᱱᱟᱜ ᱮᱱᱮᱡ ᱥᱮᱨᱮᱧ ᱫᱚ ᱴᱟᱢᱟᱠ ᱛᱩᱢᱫᱟᱜ ᱮᱱᱮᱡ ᱥᱮᱨᱮᱧ